ᱵᱟᱨᱭᱟ ᱴᱨᱮᱱ ᱤᱫᱤ ᱛᱮ ᱱᱟᱦᱟᱜ ᱟᱵᱚ ᱵᱚᱱ ᱢᱮᱱᱟ ᱯᱟᱞᱮ 1 ᱵᱟᱡᱮ ᱴᱨᱮᱱ ᱛᱟᱦᱮᱸ ᱞᱮᱱᱟ ᱩᱱ ᱫᱤᱱ ᱫᱚ, ᱟᱫᱚ ᱥᱟᱱᱰᱮ ᱫᱤᱱ ᱫᱚ ᱚᱱᱟ ᱫᱚ ᱵᱟᱭ ᱪᱟᱞᱟᱜᱼᱟ᱾ ᱥᱟᱱᱟᱢ ᱠᱚᱜᱮ ᱥᱟᱹᱜᱩᱱ ᱡᱚᱦᱟᱨ᱾ ᱟᱨ ᱥᱮᱛᱟᱜ ᱥᱮᱛᱟᱜ ᱵᱚᱱ ᱚᱰᱚᱠ ᱟᱠᱟᱱᱟ ᱫᱟᱬᱟᱱ᱾ ᱯᱩᱨᱟᱹ ᱥᱴᱮᱥᱚᱱ, ᱡᱟᱦᱟᱸ ᱛᱤᱱᱟᱹᱜ ᱜᱮ ᱥᱴᱮᱥᱚᱱ ᱱᱟᱦᱟᱜ ᱢᱮᱱᱟᱜᱼᱟ, ᱜᱚᱴᱟ ᱵᱚᱱ ᱫᱟᱬᱟᱭᱟ᱾ ᱯᱨᱚᱛᱷᱚᱢ ᱡᱷᱚᱨᱟᱰᱤ ᱠᱷᱚᱱ ᱱᱟᱦᱟᱜ ᱵᱚᱱ ᱮᱦᱚᱵ ᱟᱠᱟᱜᱼᱟ, ᱤᱱᱟᱹ ᱯᱚᱨᱮ ᱟᱦᱞᱟᱡᱩᱲᱤ, ᱜᱩᱨᱢᱟᱹᱥᱤᱱᱤ, ᱟᱨ ᱦᱟᱱᱛᱮ ᱡᱟᱦᱟᱸ ᱛᱤᱱᱟᱹᱜ ᱜᱮ ᱨᱟᱭᱨᱚᱝᱯᱩᱨ ᱞᱟᱭᱤᱱ ᱨᱮ ᱵᱟᱫᱟᱢ ᱯᱟᱦᱟᱲ ᱫᱷᱟᱹᱨᱤᱡ ᱡᱟᱦᱟᱸ ᱛᱤᱱᱟᱹᱜ ᱥᱴᱮᱥᱚᱱ ᱢᱮᱱᱟᱜᱼᱟ, ᱜᱚᱴᱟ ᱱᱟᱦᱟᱜ ᱵᱚᱱ ᱪᱟᱞᱟᱜ ᱠᱟᱱᱟ᱾ ᱟᱨ ᱟᱵᱚ ᱥᱟᱶᱛᱮ ᱢᱮᱱᱟᱜᱼᱟ ᱟᱵᱚ ᱢᱟᱨᱮ ᱠᱷᱤᱞᱟᱲᱤ, ᱟᱹᱰᱤ ᱫᱤᱱ ᱯᱚᱨᱮ ᱫᱮᱡ ᱦᱩᱭᱩᱜ ᱠᱟᱱᱟ ᱱᱟᱦᱟᱜ᱾ ᱟᱨ ᱚᱱᱠᱟ ᱢᱟ ᱵᱟᱭᱤᱠ ᱛᱮᱜᱮ ᱱᱮᱛᱟᱨ ᱵᱚᱱ ᱥᱩᱵᱤᱫᱷᱟᱜ ᱠᱟᱱᱟ, ᱚᱱᱟ ᱤᱫᱤ ᱛᱮ ᱴᱨᱮᱱ ᱠᱚᱛᱮ ᱵᱟᱵᱚᱱ ᱪᱟᱞᱟᱜ ᱠᱟᱱᱟ᱾ ᱟᱫᱚ ᱛᱮᱦᱮᱧ ᱫᱚ ᱯᱩᱨᱟᱹ ᱴᱨᱮᱱ ᱨᱮᱱᱟᱜ ᱢᱚᱡᱟ ᱵᱚᱱ ᱩᱴᱷᱟᱹᱣᱟ᱾ ᱟᱨ ᱯᱩᱨᱟᱹ ᱱᱤᱛᱚᱜ ᱫᱚ ᱥᱤᱴ ᱠᱚ ᱠᱷᱟᱹᱞᱤ ᱜᱮᱭᱟ, ᱢᱟᱱᱮ᱾ ᱱᱚᱣᱟ ᱫᱚ ᱦᱩᱭᱩᱜ ᱠᱟᱱᱟ ᱚᱱᱟᱡᱩᱲᱤ᱾ ᱠᱷᱟᱹᱞᱤ ᱠᱷᱟᱹᱞᱤ ᱵᱩᱡᱷᱟᱹᱜ ᱠᱟᱱᱟ ᱱᱤᱛᱚᱜ ᱫᱚ᱾ ᱚᱱᱛᱮ ᱠᱷᱚᱱ ᱢᱤᱫᱴᱮᱱ ᱴᱨᱮᱱ ᱦᱤᱡᱩᱜ ᱠᱟᱱᱟ᱾ ᱱᱤᱛᱚᱜ ᱫᱚ ᱟᱣᱞᱟᱡᱩᱲᱤ ᱨᱮ ᱢᱮᱱᱟᱜ ᱵᱚᱱᱟ᱾ ᱟᱨ ᱚᱱᱟ ᱚᱠᱟ ᱥᱮᱫ ᱪᱟᱞᱟᱜ ᱴᱨᱮᱱ ᱠᱟᱱᱟ? ᱵᱟᱫᱟᱢ ᱯᱟᱦᱟᱲ ᱥᱮᱫ ᱠᱷᱚᱱ ᱦᱮᱡ ᱮᱱᱟ ᱚᱱᱟ ᱫᱚ᱾ ᱥᱟᱞᱤᱢᱟᱨ, ᱥᱟᱞᱤᱢᱟᱨ᱾ ᱱᱩᱭ ᱫᱚ ᱮᱥᱤ ᱠᱚ ᱢᱮᱱᱟᱭᱟ, ᱵᱟᱝ? ᱮᱥᱤ, ᱱᱚᱰᱮ ᱠᱷᱚᱱ ᱥᱟᱞᱤᱢᱟᱨ᱾ ᱥᱮᱛᱟᱜ ᱨᱮ ᱟᱲᱟᱜ ᱠᱮᱫᱟᱭ ᱚᱱᱟᱛᱮ᱾ ᱱᱚᱣᱟ ᱦᱚᱸ ᱮᱢᱟᱨᱡᱮᱱᱥᱤ ᱰᱚᱜᱽ᱾ ᱜᱩᱨᱢᱟᱹᱭᱥᱤᱱᱤ ᱵᱚᱱ ᱵᱚᱞᱚᱭᱮᱱᱟ᱾ ᱟᱨ ᱱᱚᱰᱮ ᱦᱚᱸ ᱤᱱᱟᱹᱜ ᱫᱚ ᱦᱚᱲ ᱢᱮᱱᱟᱜ ᱵᱟᱲᱟ ᱠᱚᱜᱮ᱾ ᱜᱩᱨᱢᱟᱹᱭᱥᱤᱱᱤ ᱵᱚᱱ ᱵᱚᱞᱚᱭᱮᱱᱟ᱾ ᱟᱨ ᱛᱮᱦᱮᱧ ᱢᱟ ᱨᱳᱵᱵᱟᱨ ᱠᱟᱱ ᱫᱚ, ᱵᱷᱤᱲ ᱠᱚ ᱚᱱᱠᱟ ᱵᱟᱹᱱᱩᱜ ᱫᱷᱟᱨᱟ ᱟᱹᱱᱤᱡ᱾ ᱵᱟᱫᱟᱢ ᱯᱟᱦᱟᱲ᱾ ᱵᱟᱫᱟᱢ ᱯᱟᱦᱟᱲ ᱦᱟᱴ ᱠᱟᱱᱟ ᱛᱮᱦᱮᱧ᱾ ᱟᱨ ᱱᱚᱛᱮ ᱛᱟᱦᱮᱸᱭᱮᱱᱟ ᱢᱟᱞᱜᱟᱹᱰᱤ᱾ ᱱᱤᱭᱟᱹ ᱮᱞᱟᱠᱟ ᱨᱮᱫᱚ ᱱᱟᱦᱟᱜ ᱵᱟᱨ ᱴᱷᱮᱡ ᱜᱮ ᱞᱳᱦᱟ ᱠᱷᱚᱱᱤ ᱢᱮᱱᱟᱜᱼᱟ, ᱢᱤᱫᱴᱟᱝ ᱫᱚ ᱱᱟᱦᱟᱜ ᱜᱩᱨᱢᱟᱹᱭ ᱥᱮᱱᱤ ᱨᱮ ᱟᱨ ᱢᱤᱫᱴᱟᱝ ᱫᱚ ᱵᱟᱫᱟᱢ ᱯᱟᱦᱟᱲ ᱨᱮ᱾ ᱟᱨ ᱱᱚᱰᱮᱱᱟᱜ ᱫᱚ ᱯᱩᱨᱟᱹ ᱞᱳᱰ ᱴᱷᱤᱠ ᱟᱠᱟᱫ ᱠᱚ, ᱱᱚᱜᱼᱚᱭ ᱞᱳᱰ ᱨᱮᱰᱤ ᱧᱮᱞᱚᱜ ᱠᱟᱱ ᱫᱚ ᱛᱤᱨᱯᱚᱞ᱾ ᱟᱨ ᱱᱤᱛᱚᱜ ᱱᱚᱰᱮ ᱠᱷᱚᱱ ᱱᱟᱦᱟᱜ ᱞᱟᱲᱟᱣ ᱠᱮᱜᱼᱟ᱾ ᱱᱮᱠᱥᱴ ᱥᱴᱚᱯᱮᱡᱽ ᱫᱚ ᱱᱟᱦᱟᱜ ᱦᱩᱭᱩᱜ ᱠᱟᱱᱟ ᱨᱟᱭᱨᱚᱝᱯᱩᱨ᱾ ᱟᱨ ᱱᱚᱰᱮ ᱜᱩᱨᱢᱟᱹᱭ ᱥᱮᱱᱤ ᱠᱷᱚᱱ ᱪᱟᱞᱟᱜᱼᱟ ᱱᱤᱛᱚᱜ ᱟᱣᱞᱟᱡᱩᱲᱤ, ᱟᱣᱞᱟᱡᱩᱲᱤ ᱠᱷᱚᱱ ᱟᱨ ᱫᱚ ᱪᱟᱞᱟᱜᱼᱟ ᱨᱟᱭᱨᱚᱝᱯᱩᱨ, ᱫᱚ ᱟᱫᱚ ᱦᱟᱱᱛᱮ ᱵᱟᱫᱟᱢ ᱯᱟᱦᱟᱲ ᱥᱮᱫ᱾ ᱱᱚᱰᱮ ᱠᱷᱟᱹᱲ ᱛᱚᱨᱟ ᱥᱮᱛᱟᱜ ᱴᱨᱮᱱ ᱫᱚ, ᱡᱮ ᱟᱵᱚ ᱦᱟᱸᱰᱮ ᱡᱷᱚᱨᱟᱰᱤ ᱨᱮ ᱵᱚᱦᱚᱞᱫᱟ ᱨᱳᱰ ᱨᱮ ᱱᱟᱦᱟᱜ 7 ᱵᱟᱡᱮ ᱵᱚᱱ ᱫᱮᱡ ᱞᱮᱱᱟ᱾ ᱟᱨ ᱱᱚᱣᱟ ᱫᱚ ᱱᱟᱦᱟᱜ ᱠᱷᱟᱹᱲ ᱛᱚᱨᱟ ᱱᱚᱰᱮ ᱜᱩᱨᱢᱟᱹᱭ ᱥᱮᱱᱤ᱾ ᱤᱱᱟᱹ ᱯᱚᱨᱮ ᱵᱟᱫᱟᱢ ᱯᱟᱦᱟᱲ ᱥᱮᱫ ᱪᱟᱞᱟᱜᱼᱟ᱾ ᱟᱵᱚ ᱱᱟᱥᱛᱟ ᱧᱚᱜᱚᱜᱼᱟ ᱠᱟᱹᱡ᱾ ᱨᱟᱭᱨᱚᱝᱯᱩᱨ ᱥᱮᱫ ᱠᱟᱱᱟ᱾ ᱦᱳᱭ᱾ ᱵᱷᱤᱲ ᱫᱷᱟᱨᱟ ᱜᱮᱭᱟ ᱱᱚᱰᱮ ᱫᱚ᱾ ᱟᱨ ᱛᱟᱲᱟᱢ ᱛᱮᱞᱤᱧ ᱪᱟᱞᱟᱜᱼᱟ, ᱩᱢ ᱛᱚᱨᱟᱜ ᱟᱹᱞᱤᱧ᱾ ᱥᱟᱵᱚᱱ ᱫᱚ ᱟᱹᱞᱤᱧ ᱴᱷᱮᱱ ᱜᱮ ᱢᱮᱱᱟᱜᱼᱟ, ᱠᱮᱵᱤᱱ ᱴᱷᱮᱱ᱾ ᱟᱹᱵᱤᱱ ᱴᱷᱮᱱ᱾ ᱱᱚᱰᱮ ᱦᱚᱸ ᱢᱤᱫ ᱱᱚᱰᱮ ᱜᱮ ᱛᱤᱸᱜᱩ ᱞᱮᱫᱼᱟ᱾ ᱱᱤᱛᱚᱜ ᱥᱮᱴᱮᱨᱚᱜ ᱠᱟᱱᱟ ᱠᱩᱞᱰᱤᱦᱟ᱾ ᱮᱱᱴᱨᱤ ᱠᱮᱜᱼᱟᱭ ᱠᱩᱞᱰᱤᱦᱟ ᱥᱴᱮᱥᱚᱱ ᱨᱮ᱾ ᱜᱷᱟᱹᱲᱤᱡ ᱯᱚᱨᱮ ᱱᱟᱜ ᱪᱷᱚᱱᱣᱟ, ᱤᱱᱟᱹ ᱯᱚᱨᱮ ᱫᱚ ᱵᱟᱫᱟᱢ ᱯᱟᱦᱟᱲ᱾ ᱪᱷᱚᱱᱣᱟ᱾ ᱪᱮᱫ ᱠᱟᱱᱟ? ᱥᱚᱱᱟ ᱜᱮ ᱪᱷᱚᱱᱣᱟ? ᱦᱳᱭ, ᱱᱚᱣᱟ ᱫᱚ ᱪᱷᱚᱱᱣᱟ᱾ ᱚᱠᱟ ᱥᱮᱫ? ᱦᱟᱡᱟᱨ ᱵᱤᱞᱤ᱾ ᱫᱟᱹᱛᱟᱹᱱᱤ᱾ ᱯᱩᱨᱟᱹ ᱛᱚᱞ ᱨᱮᱰᱤ ᱟᱠᱟᱫ ᱠᱚ᱾ ᱱᱚᱰᱮ ᱫᱚ ᱡᱚᱛᱚ ᱠᱷᱚᱱ ᱢᱩᱪᱟᱹᱫ ᱥᱴᱮᱥᱚᱱ, ᱵᱟᱫᱟᱢ ᱯᱟᱦᱟᱲ᱾ ᱟᱨ ᱛᱮᱦᱮᱧ ᱫᱚ ᱦᱟᱴ ᱠᱟᱱ ᱫᱚ, ᱚᱱᱟ ᱤᱫᱤ ᱛᱮ ᱱᱚᱜᱼᱚ ᱱᱚᱝᱠᱟ ᱦᱟᱴᱟᱜ ᱠᱚ, ᱫᱟᱹᱛᱟᱹᱱᱤ ᱠᱚᱠᱚ ᱟᱹᱜᱩ ᱠᱟᱜᱼᱟ᱾ ᱫᱟᱹᱛᱟᱹᱱᱤ᱾ ᱥᱴᱮᱥᱚᱱ ᱵᱮᱱᱟᱣ ᱪᱟᱹᱞᱩ ᱟᱠᱟᱱᱟ, ᱱᱚᱣᱟ ᱫᱚ ᱵᱟᱫᱟᱢ ᱯᱟᱦᱟᱲ᱾ ᱟᱨ ᱛᱮᱦᱮᱧ ᱫᱚ ᱦᱟᱴ ᱠᱟᱱ ᱫᱚ᱾ ᱱᱤᱛᱚᱜ ᱟᱵᱚ ᱵᱚᱥ ᱛᱮᱵᱚᱱ ᱨᱩᱣᱟᱹᱲ ᱠᱟᱱᱟ, ᱨᱩᱣᱟᱹᱲ ᱡᱚᱦᱚᱜ ᱫᱚ᱾ ᱮᱱᱟᱝ ᱫᱚ ᱴᱨᱮᱱ ᱛᱮ ᱦᱮᱡ ᱮᱱᱟ ᱵᱚᱱ᱾ Don't wanna sleep in, 'cause ଦୁଃଖ ଦେବା ଆଗରୁ ନିଜେ ଥରେ କାନ୍ଦି ଦେଖ। ᱱᱚᱰᱮ ᱠᱷᱚᱱ ᱦᱚᱸ ᱱᱟᱜ ᱟᱨ ᱢᱤᱫᱴᱟᱝ ᱵᱚᱥ ᱛᱮᱵᱚᱱ ᱪᱮᱧᱡᱚᱜᱼᱟ᱾ ᱯᱩᱨᱟᱹ ᱰᱤᱡᱮ ᱠᱚ ᱪᱟᱹᱞᱩ ᱠᱟᱜᱼᱟ, DJ, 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 DJ. ᱢᱚᱡᱟ ᱜᱮᱢ ᱵᱩᱡᱷᱟᱹᱣᱟ᱾ ले फिर हम आ गए, ᱚᱱᱟ ᱞᱮᱠᱟ᱾ ᱛᱚ ᱟᱨ ᱫᱷᱟᱣ ᱵᱚᱱ ᱦᱮᱡ ᱨᱩᱣᱟᱹᱲᱮᱱ ᱫᱚ᱾ ᱡᱟᱦᱟᱸ ᱨᱮᱵᱚᱱ ᱫᱮᱡ ᱞᱮᱱᱟ, ᱵᱟᱦᱟᱞᱫᱟᱨᱟᱲ ᱵᱚᱞᱮ ᱛᱚ ᱡᱷᱚᱨᱟᱰᱤ ᱥᱴᱮᱥᱚᱱ ᱨᱮ, ᱚᱸᱰᱮ ᱜᱮ ᱟᱨᱦᱚᱸ ᱵᱚᱱ ᱦᱮᱡ ᱨᱩᱣᱟᱹᱲ ᱮᱱᱟ᱾ ᱟᱨ ᱪᱟᱞᱟᱜ ᱡᱚᱦᱚᱜ ᱢᱟ ᱚᱱᱮ ᱚᱱᱠᱟ ᱴᱨᱮᱱ ᱛᱮᱵᱚᱱ ᱪᱟᱞᱟᱣ ᱮᱱᱟ, ᱱᱤᱛᱚᱜ ᱨᱩᱣᱟᱹᱲ ᱡᱚᱦᱚᱜ ᱫᱚ ᱵᱚᱥ ᱛᱮᱵᱚᱱ ᱦᱮᱡ ᱮᱱᱟ᱾ ᱠᱤᱪᱷᱤ ᱜᱟᱱ ᱠᱟᱹᱢᱤ ᱛᱟᱦᱮᱸ ᱞᱮᱱᱟ ᱛᱟᱵᱚᱱ, ᱟᱫᱚ ᱚᱱᱟ ᱤᱫᱤ ᱛᱮᱜᱮ ᱵᱚᱱ ᱪᱟᱞᱟᱣ ᱞᱮᱱᱟ ᱛᱟᱦᱮᱸ ᱫᱚ ᱴᱨᱮᱱ ᱛᱮ᱾ ᱟᱨ ᱠᱟᱹᱢᱤ ᱠᱚᱫᱚ ᱦᱩᱭ ᱵᱟᱲᱟ ᱠᱟᱛᱮ ᱱᱤᱛᱚᱜ ᱵᱚᱥ ᱛᱮᱵᱚᱱ ᱨᱩᱣᱟᱹᱲ ᱮᱱᱟ᱾ ᱨᱮᱞ ᱯᱟᱹᱴᱨᱤ ᱱᱚᱛᱮ ᱨᱮ ᱵᱚᱥ ᱛᱮᱵᱚᱱ ᱟᱬᱜᱚᱭᱮᱱᱟ, ᱚᱱᱛᱮ ᱨᱮ ᱱᱤᱛᱚᱜ ᱛᱟᱲᱟᱢ ᱤᱫᱤ ᱠᱟᱜᱼᱟ ᱵᱚᱱ, ᱜᱟᱹᱰᱤ ᱱᱚᱛᱮ ᱨᱮᱵᱚᱱ ᱵᱟᱹᱜᱤ ᱠᱟᱜᱼᱟ᱾ ᱟᱨᱦᱚᱸ ᱵᱚᱱ ᱦᱮᱡ ᱨᱩᱣᱟᱹᱲ ᱮᱱᱟ᱾ ᱥᱟᱱᱰᱮ ᱫᱤᱱ ᱫᱚ ᱵᱟᱨᱭᱟ ᱴᱨᱮᱱ ᱜᱮ, ᱥᱮᱛᱟᱜ ᱨᱮ ᱦᱤᱡᱩᱜᱼᱟ ᱥᱟᱞᱤᱢᱟᱨ, ᱤᱱᱟᱹ ᱯᱚᱨᱮ ᱟᱵᱚ ᱡᱟᱦᱟᱸ ᱛᱮᱵᱚᱱ ᱪᱟᱞᱟᱣᱱᱟ 7ᱴᱟ, ᱟᱨ ᱫᱷᱤᱱᱟᱹᱝ ᱧᱤᱫᱟᱹ ᱩᱛᱟᱹᱨ ᱵᱟᱫᱷᱟᱢ ᱥᱮᱫ ᱠᱷᱚᱱ ᱫᱚ ᱫᱷᱤᱱᱟᱹᱝ 7:30, ᱵᱟᱨᱭᱟ ᱴᱨᱮᱱ ᱢᱮᱱᱟᱜᱼᱟ᱾ ᱟᱨ ᱧᱤᱫᱟᱹ ᱠᱷᱟᱹᱛᱤᱨ ᱛᱮ ᱱᱟᱦᱟᱜ ᱟᱵᱚ ᱫᱚ ᱱᱤᱛᱚᱜ ᱵᱚᱱ ᱦᱮᱡ ᱮᱱᱟ ᱵᱚᱥ ᱛᱮᱜᱮ᱾ ᱳᱭ! ᱦᱮᱸ? ᱦᱮᱣᱮ ᱵᱮ᱾ ᱮᱱᱟᱝ ᱩᱱᱤ ᱢᱟᱹᱢᱤ ᱦᱮᱣᱮ ᱠᱮᱫᱟᱭ᱾ ᱮᱱᱟᱝ ᱠᱚ ᱪᱮᱫ ᱠᱚ ᱪᱮᱫ ᱠᱚ? ᱱᱚᱛᱮ ᱨᱮ ᱟᱭᱴᱮᱢ ᱵᱮᱱᱟᱜ ᱠᱟᱱ ᱛᱟᱵᱚᱱ᱾ ᱟᱭᱴᱮᱢ ᱫᱮᱠᱷᱟᱭ ᱢᱮ᱾ ᱫᱮᱠᱷᱟᱣ ᱨᱮ᱾ ᱪᱮᱫ ᱠᱟᱱᱟ ᱱᱚᱰᱮ ᱫᱚ? ᱠᱚᱥᱟ ᱪᱮᱫ ᱠᱷᱟᱹᱞᱤ ᱢᱚᱥᱞᱟ ᱜᱮ? ᱫᱟᱹᱞ᱾ ᱟᱨ ᱱᱚᱜᱼᱚᱭ ᱥᱟᱨᱮᱡ ᱯᱳᱞᱴᱨᱤ᱾ ᱟᱨ ᱮᱱᱟᱝ ᱢᱟ ᱦᱮᱡ ᱦᱮᱡ ᱛᱮᱜᱮ ᱵᱚᱱ ᱞᱮᱴ ᱤᱫᱤ ᱜᱚᱫ ᱱᱟ, ᱟᱹᱰᱤ ᱞᱮᱴ ᱮᱱᱟ ᱵᱚᱱ᱾ ᱟᱨ ᱛᱮᱦᱮᱧ ᱞᱮᱠᱟᱱ ᱫᱤᱱ ᱨᱮᱫᱚ, ᱥᱟᱱᱰᱮ ᱞᱮᱠᱟᱱ ᱫᱤᱱ ᱨᱮᱫᱚ ᱚᱸᱰᱮ ᱫᱚ, ᱱᱚᱛᱮ ᱠᱷᱚᱱ ᱫᱚ ᱢᱤᱫᱴᱟᱜ ᱴᱨᱮᱱ ᱥᱩᱢᱩᱝ ᱪᱟᱞᱟᱜᱼᱟ, ᱴᱟᱴᱟ ᱴᱩ ᱵᱟᱫᱟᱢ ᱯᱟᱦᱟᱲ᱾ ᱚᱱᱞᱤ ᱢᱤᱫᱴᱟᱜ ᱴᱨᱮᱱ᱾ ᱟᱨ ᱵᱟᱫᱟᱢ ᱯᱟᱦᱟᱲ ᱥᱮᱫ ᱠᱷᱚᱱ ᱫᱚ ᱚᱱᱛᱮ ᱠᱷᱚᱱ ᱢᱤᱫᱴᱟᱜ ᱴᱨᱮᱱ ᱦᱤᱡᱩᱜᱼᱟ, ᱡᱟᱦᱟᱸ ᱠᱤ ᱥᱟᱞᱤᱢᱟᱨ᱾ ᱟᱵᱚ ᱫᱚ ᱡᱟᱦᱟᱸ ᱴᱨᱮᱱ ᱛᱮᱵᱚᱱ ᱪᱟᱞᱟᱜᱼᱟ ᱱᱟ, ᱵᱟᱫᱟᱢ ᱯᱟᱦᱟᱲ ᱥᱮᱴᱮᱨᱟ 9:05, 9:15 ᱚᱱᱟ ᱵᱤᱪ ᱨᱮ᱾ ᱟᱨ 10 ᱵᱟᱡᱮ ᱟᱲᱟᱜᱟᱭ ᱚᱸᱰᱮ ᱠᱷᱚᱱ ᱴᱟᱴᱟ ᱛᱮ᱾ ᱵᱟᱨᱭᱟ ᱴᱨᱮᱱ ᱤᱫᱤ ᱛᱮ ᱱᱟᱦᱟᱜ ᱟᱵᱚ ᱵᱚᱱ ᱢᱮᱱᱟ ᱯᱟᱞᱮ 1 ᱵᱟᱡᱮ ᱴᱨᱮᱱ ᱛᱟᱦᱮᱸ ᱞᱮᱱᱟ ᱩᱱᱫᱤᱱ ᱫᱚ, ᱟᱫᱚ ᱥᱟᱱᱰᱮ ᱫᱤᱱ ᱫᱚ ᱚᱱᱟ ᱤᱫᱤ ᱛᱮ ᱱᱟᱦᱟᱜ ᱵᱚᱱ ᱟᱹᱭᱩᱵ ᱜᱚᱫ ᱮᱱᱟ, ᱴᱨᱮᱱ ᱛᱮ ᱵᱟᱵᱚᱱ ᱦᱮᱡ ᱫᱟᱲᱮᱭᱟᱫᱟ᱾ ᱟᱨ ᱦᱮᱡ ᱵᱟᱲᱟ ᱠᱟᱛᱮ ᱱᱚᱜᱼᱚ ᱱᱚᱝᱠᱟ ᱯᱳᱞᱴᱨᱤ ᱵᱚᱱ ᱥᱟᱵ ᱛᱟᱨᱟ ᱞᱮᱫᱮᱭᱟ, ᱟᱫᱚ ᱩᱱᱤ ᱜᱮᱵᱚᱱ ᱯᱷᱤᱥᱴ ᱠᱮᱫᱮᱭᱟ ᱱᱟᱦᱟᱜ᱾ ᱛᱮᱦᱮᱧ ᱫᱚ ᱡᱚᱢ ᱢᱤᱫᱮᱜᱼᱟ ᱵᱚᱱ ᱱᱚᱰᱮ ᱠᱟᱹᱡ᱾ ᱟᱨ ᱵᱟᱹᱵᱩ ᱦᱚᱸ ᱟᱹᱣᱨᱤ ᱡᱟᱹᱯᱤᱫᱟᱭ᱾ ᱟᱢ ᱫᱚ? ᱦᱮᱸ? ᱞᱟᱹᱭ ᱧᱚᱜ ᱠᱚᱢᱮ ᱟᱢ ᱠᱷᱚᱵᱚᱨ ᱠᱚ᱾ ᱠᱷᱚᱵᱚᱨ ᱠᱚ ᱤᱱᱟᱹ ᱠᱚ ᱴᱷᱤᱠ ᱜᱮᱭᱟ᱾ ᱴᱷᱤᱠ ᱜᱮᱭᱟ? ᱦᱮᱸ᱾ ᱠᱩᱞᱤ ᱧᱚᱜ ᱠᱚᱢ ᱵᱮᱥ ᱵᱟᱲᱟ ᱪᱮ? ᱵᱮᱥ ᱵᱟᱲᱟ ᱛᱮ ᱪᱮᱫ ᱞᱮᱠᱟ ᱦᱮᱱᱟᱜ ᱯᱮᱭᱟ? ᱞᱟᱹᱭ ᱯᱮ ᱱᱟᱦᱟᱜ᱾ ᱞᱟᱹᱭ ᱯᱮ ᱱᱟᱦᱟᱜ᱾ ᱟᱪᱪᱷᱟ, ᱴᱷᱤᱠ᱾ ᱦᱳᱭ᱾ ᱴᱷᱤᱠ ᱜᱮᱭᱟ ᱱᱟᱦᱟᱜ, ᱞᱟᱹᱭ ᱯᱮ ᱱᱟᱦᱟᱜ ᱪᱮᱫ ᱞᱮᱠᱟ ᱢᱮᱱᱟᱜ ᱯᱮᱭᱟ ᱛᱟᱵᱚᱱ᱾ ᱱᱚᱛᱮ ᱨᱮ ᱱᱩᱠᱤᱱ ᱢᱮᱱᱟᱜ ᱠᱤᱱᱟ, ᱵᱟᱹᱵᱩ ᱵᱷᱟᱭᱭᱟ ᱛᱟᱹᱠᱤᱱ᱾ ᱠᱚᱭᱚᱜ ᱵᱟᱲᱟᱭᱮᱫᱼᱟᱭ᱾ ᱠᱚᱭᱚᱜ ᱵᱟᱲᱟᱭᱮᱫᱼᱟᱭ᱾ ᱵᱟᱹᱵᱩ ᱵᱷᱟᱭᱭᱟ᱾ ᱵᱟᱹᱵᱩ ᱵᱷᱟᱭᱭᱟ, ᱢᱟᱥᱮ ᱮᱱᱮᱡ ᱥᱮᱨᱮᱧ ᱧᱚᱜ ᱢᱮ ᱢᱟ᱾ ᱥᱮᱨᱮᱧ ᱧᱚᱜ ᱢᱮ᱾ ᱪᱮᱫ ᱞᱮᱠᱟ? ᱥᱮᱨᱮᱧ ᱢᱟ ᱵᱟᱵᱟ᱾ ᱴᱷᱤᱨᱩ ᱴᱷᱤᱨᱩ ᱵᱮᱴᱟ, ᱟᱨᱚ ᱞᱟᱜᱟᱱ ᱵᱮᱴᱟ, ᱡᱷᱚᱲᱟ ᱰᱷᱤᱨ ᱵᱟᱡᱟᱨ ᱠᱚ ᱜᱚᱞ ᱜᱩᱲᱟᱹ ᱠᱤᱨᱤᱧ ᱟᱹᱜᱩ ᱟᱢᱟᱹᱧ᱾ ᱴᱷᱤᱨᱩ ᱴᱷᱤᱨᱩ ᱢᱮ᱾ ᱱᱤᱱᱟᱹᱜ ᱜᱮ᱾ ᱟᱨ ᱠᱟᱹᱡ, ᱟᱨ ᱠᱟᱹᱡ, ᱟᱨ ᱠᱟᱹᱡ, ᱟᱨ ᱠᱟᱹᱡ, ᱟᱨ ᱠᱟᱹᱡ᱾ ᱟᱨ ᱥᱟᱱᱟᱢ ᱠᱚᱜᱮ᱾ ᱟᱨ ᱠᱟᱹᱡ ᱥᱮᱨᱮᱧ ᱧᱚᱜ ᱢᱮ, ᱱᱩᱠᱩ ᱱᱚᱝᱠᱟ ᱧᱚᱜ ᱢᱮ᱾ ᱪᱮᱞᱮ? ᱠᱚᱭᱚᱜ ᱟᱠᱟᱫ ᱢᱮ? ᱴᱷᱤᱠ ᱜᱮᱭᱟ, ᱱᱚᱣᱟ ᱵᱞᱚᱜ ᱦᱚᱸ ᱱᱤᱝᱠᱟᱹ ᱫᱷᱟᱨᱟ ᱜᱮᱵᱚᱱ ᱫᱚᱦᱚᱭᱟ᱾ ᱟᱵᱚ ᱦᱚᱸ ᱱᱟᱜ ᱱᱚᱜᱼᱚᱭ ᱤᱥᱤᱱᱚᱜ ᱪᱮᱛᱟᱱ ᱨᱮ ᱢᱮᱱᱟᱜᱼᱟ᱾ ᱟᱹᱣᱨᱤ ᱤᱥᱤᱱ ᱩᱛᱟᱹᱨᱚᱜᱼᱟ᱾ ᱟᱨ ᱯᱩᱨᱟᱹ ᱵᱚᱱ ᱨᱮᱰᱤ ᱴᱷᱤᱠ ᱟᱠᱟᱱᱟ ᱡᱚᱢ ᱞᱟᱹᱜᱤᱫ ᱫᱚ᱾ ᱠᱷᱟᱹᱞᱤ ᱤᱥᱤᱱ ᱮᱱ ᱠᱷᱟᱱ ᱦᱟᱸᱜ ᱦᱩᱭᱱᱟ᱾ ᱱᱩᱠᱤᱱ ᱢᱟ ᱩᱱᱤ ᱵᱟᱹᱵᱩ ᱵᱮᱸᱜᱮᱫ ᱟᱠᱟᱫ ᱜᱮᱭᱟ, ᱵᱟᱭ ᱡᱟᱹᱯᱤᱫ ᱟᱠᱟᱫᱼᱟ ᱩᱱᱤ ᱛᱟᱨᱟ᱾ ᱪᱮᱞᱮ? ᱵᱚᱨᱚ ᱦᱚᱪᱚ ᱠᱮᱫᱟᱢ᱾ ᱛᱚᱵᱮ ᱴᱷᱤᱠ ᱜᱮᱭᱟ, ᱢᱟ ᱛᱚᱵᱮ ᱥᱟᱱᱟᱢ ᱠᱚᱜᱮ ᱟᱞᱮ ᱯᱟᱥᱴᱟ ᱥᱮᱫ ᱠᱷᱚᱱ ᱥᱟᱹᱜᱩᱱ ᱡᱚᱦᱟᱨ᱾ ᱟᱨ ᱪᱮᱫ ᱞᱮᱠᱟ ᱢᱮᱱᱟᱜ ᱵᱚᱱᱟ ᱠᱚᱢᱮᱱᱴ ᱠᱟᱛᱮ ᱞᱟᱹᱭ ᱢᱟ ᱛᱟᱵᱚᱱ᱾ ᱢᱟ ᱛᱚᱵᱮ ᱵᱟᱭ ᱵᱟᱭ᱾ ᱵᱟᱭ ᱵᱟᱭ᱾ ᱢᱮᱱᱮ ᱵᱚᱭᱦᱟ ᱥᱮᱱ ᱵᱟᱭ ᱵᱟᱭ᱾ ᱵᱚᱭᱦᱟ ᱥᱮᱱ ᱵᱟᱹᱵᱩ᱾ ᱱᱚᱣᱟ ᱢᱮᱱᱟᱜᱼᱟ, ᱚᱱᱟ ᱫᱚ ᱵᱚᱭᱦᱟ ᱥᱮᱱ ᱵᱟᱭ ᱵᱟᱭ᱾ ᱪᱮᱞᱮ, ᱚᱠᱚᱭ ᱠᱟᱱᱟ ᱩᱱᱤ?